ᱱᱟᱣᱟ ᱱᱟᱣᱟ ᱥᱟᱱᱛᱟᱲ ᱵᱷᱤᱰᱤᱭᱳ ᱧᱮᱞ ᱞᱟᱹᱜᱤᱫ ᱛᱮ ᱥᱟᱵᱥᱠᱨᱟᱭᱤᱵ ᱨᱮ ᱠᱞᱤᱠ ᱯᱮ ᱟᱨ ᱚᱱᱟ ᱥᱟᱶᱛᱮ ᱵᱮᱞ ᱟᱭᱠᱚᱱ ᱨᱮ ᱠᱞᱤᱠ ᱛᱟᱨᱟᱭ ᱯᱮ, ᱮᱱᱠᱷᱟᱱ ᱟᱞᱮ ᱡᱟᱦᱟᱸ ᱛᱤᱱ ᱨᱮᱞᱮ ᱱᱟᱣᱟ ᱵᱷᱤᱰᱤᱭᱳ ᱞᱮ ᱟᱲᱟᱜᱟ, ᱟᱯᱮ ᱴᱷᱮᱱ ᱱᱳᱴᱤᱯᱷᱤᱠᱮᱥᱚᱱ ᱥᱮᱴᱮᱨᱚᱜᱼᱟ᱾ ᱟᱵᱚᱣᱟᱜ ᱥᱩᱞᱩᱠ ᱥᱟᱱᱛᱟᱲ ᱡᱟᱹᱛᱤ ᱵᱚᱸᱜᱟ ᱵᱩᱨᱩ ᱠᱚ ᱵᱟᱝ ᱠᱚ ᱦᱤᱡᱩᱜ ᱥᱟᱱᱟ ᱠᱚᱣᱟ᱾ ᱢᱩᱨᱛᱤ ᱨᱮ ᱵᱚᱸᱜᱟ ᱵᱩᱨᱩ ᱫᱚᱧ ᱧᱮᱞ ᱟᱠᱟᱫ ᱠᱚᱣᱟ, ᱢᱮᱱᱠᱷᱟᱱ ᱟᱢ ᱜᱮ ᱱᱩᱭ ᱢᱩᱨᱛᱤ ᱨᱮᱫᱚ ᱵᱚᱸᱜᱟ ᱢᱮᱱᱛᱮ ᱫᱚᱧ ᱢᱟᱱᱟᱣ ᱟᱠᱟᱫ ᱢᱮᱭᱟ᱾ ᱪᱮᱫ ᱤᱧ ᱢᱮᱱᱟ ᱜᱚ? ᱦᱟᱦᱟᱲᱟ ᱜᱮ ᱥᱤᱨᱡᱚᱱᱤᱭᱟᱹ ᱥᱤᱨᱡᱚᱱ, ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱢᱮᱱᱟᱜ, ᱫᱷᱤᱨᱤ ᱫᱟᱨᱮ ᱱᱟᱹᱲᱤ, ᱯᱷᱩᱞ ᱢᱟᱞᱟ ᱪᱮᱬᱮ ᱪᱤᱯᱨᱩᱫ, ᱦᱩᱰᱤᱧ ᱢᱟᱨᱟᱝ ᱡᱤᱣᱤᱟᱱ ᱡᱤᱵᱽ ᱡᱤᱭᱟᱹᱞᱤ, ᱥᱟᱱᱟᱢ ᱠᱚᱠᱚ ᱛᱟᱺᱜᱤ ᱠᱟᱜᱼᱟ, ᱫᱤᱱ ᱥᱮᱨᱢᱟ ᱫᱤᱱ ᱨᱟᱠᱟᱵ ᱪᱟᱸᱫᱚ, ᱫᱤᱱ ᱨᱟᱠᱟᱵᱟᱭ᱾ ᱟᱡᱟᱜ ᱨᱟᱠᱟᱵ ᱵᱟᱞᱮ ᱛᱟᱨᱟᱥ ᱛᱮ ᱢᱟᱨᱥᱟᱞᱮ ᱱᱚᱣᱟ ᱦᱟᱹᱨᱭᱟᱹᱲ ᱫᱷᱟᱹᱨᱛᱤ᱾ ᱢᱮᱱᱠᱷᱟᱱ ᱤᱧ ᱪᱟᱸᱫᱚ ᱫᱚ ᱤᱧᱟᱹᱜ ᱫᱟᱱᱟ ᱢᱚᱱᱮ ᱨᱮ ᱪᱟᱸᱫᱚ ᱞᱮᱠᱟ ᱜᱮ ᱡᱷᱟᱞᱠᱟᱜ ᱠᱟᱱᱟᱭ᱾ ᱥᱟᱹᱨᱤᱢ ᱢᱮᱱᱟ ᱵᱟᱹᱵᱩ ᱟᱭᱳ? ᱪᱮᱫ ᱤᱧ ᱢᱮᱱᱟ ᱜᱚ? ᱚᱠᱟ ᱞᱮᱠᱟᱱ ᱠᱟᱛᱷᱟ ᱢᱮᱱ ᱠᱟᱛᱮ ᱤᱧ ᱥᱟᱨᱦᱟᱣ ᱢᱮᱭᱟ ᱵᱟᱹᱵᱩ ᱟᱭᱳ? ᱪᱷᱚᱴ ᱪᱟᱸᱫᱚ ᱵᱚᱸᱜᱟ, ᱡᱟᱦᱮᱨ ᱟᱭᱳ, ᱢᱟᱨᱟᱝ ᱵᱩᱨᱩ, ᱟᱯᱮ ᱫᱚ ᱡᱳᱨ ᱠᱟᱛᱮ ᱤᱧ ᱵᱚᱸᱜᱟ ᱠᱟᱱᱟ᱾ ᱟᱞᱮ ᱫᱚ ᱟᱥᱚᱞ ᱛᱮᱜᱮ ᱡᱟᱭᱡᱩᱜᱽ ᱡᱤᱭᱟᱹᱲ ᱜᱮ ᱛᱟᱦᱮᱸ ᱠᱚᱜ ᱢᱟ, ᱡᱟᱭᱡᱩᱜᱽ ᱡᱤᱭᱟᱹᱲ ᱜᱮ ᱛᱟᱦᱮᱸ ᱠᱚᱜ ᱢᱟ᱾ ᱚᱲᱟᱜ ᱦᱚᱲ ᱠᱚ ᱛᱤᱥ ᱦᱚᱸ ᱟᱞᱚ ᱠᱚ ᱵᱚᱞᱚ ᱦᱚᱪᱚᱣᱟᱜᱼᱟ, ᱛᱤᱥ ᱦᱚᱸ ᱟᱞᱚ ᱠᱚ ᱵᱚᱞᱚ ᱦᱚᱪᱚᱣᱟᱜᱼᱟ᱾ ᱪᱟᱸᱫᱚ ᱵᱟᱨᱟᱵᱟᱨ ᱪᱷᱟᱛᱟ ᱫᱟᱨᱮ ᱛᱟᱦᱮᱱᱟᱭ, ᱚᱱᱟ ᱠᱷᱟᱹᱛᱤᱨ ᱵᱟᱞᱚᱠ ᱢᱮᱱᱟᱜ ᱠᱤᱱᱟ᱾ ᱚᱸᱰᱮ ᱫᱚ ᱛᱤᱥ ᱦᱚᱸ ᱦᱤᱝᱥᱟᱹ ᱵᱟᱹᱲᱤᱡ ᱫᱚ ᱵᱟᱭ ᱧᱟᱢᱚᱜᱼᱟ᱾ ᱚᱱᱟᱛᱤᱧ ᱢᱮᱛᱟᱢ ᱠᱟᱱᱟ᱾ ᱮ ᱵᱟ, ᱟᱭᱳ᱾ ᱮ ᱵᱮᱴᱟ, ᱞᱟᱹᱭ ᱞᱮᱢ᱾ ᱟᱞᱟᱝ ᱠᱟᱛᱷᱟ ᱠᱟᱱᱟ ᱪᱮ? ᱟᱭᱳ, ᱫᱟᱠᱟ ᱨᱮᱸᱜᱮᱡ ᱠᱟᱱᱟ, ᱫᱟᱠᱟ ᱵᱟᱹᱛᱤ ᱤᱥᱤᱱ ᱥᱟᱯᱲᱟᱣ ᱛᱮ ᱤᱫᱤ ᱦᱚᱴᱚ ᱠᱟᱹᱞᱤᱧ ᱢᱮ᱾ ᱵᱮᱴᱟ, ᱡᱟᱦᱟᱱᱟᱜ ᱠᱟᱹᱢᱤ ᱴᱟᱭᱤᱢ ᱠᱚ ᱦᱩᱭᱩᱜ ᱠᱟᱱᱟ, ᱟᱹᱵᱤᱱᱟᱜ ᱤᱥᱠᱩᱞ ᱴᱟᱭᱤᱢ ᱦᱩᱭᱱᱟ, ᱦᱮᱸ ᱪᱮ? ᱟᱹᱵᱤᱱ ᱫᱟᱠᱟ ᱡᱚᱢ ᱠᱟᱛᱮ ᱤᱥᱠᱩᱞ ᱛᱮ ᱥᱮᱱᱚᱜ ᱵᱤᱱ, ᱟᱨ ᱤᱧ ᱛᱟᱵᱚᱱ ᱠᱟᱹᱢᱤ ᱛᱮ ᱥᱮᱱᱚᱜ ᱦᱮᱸ ᱪᱮ? ᱦᱚᱸ, ᱴᱷᱤᱠ ᱜᱮᱭᱟ ᱵᱮᱴᱟ, ᱤᱧ ᱠᱟᱹᱢᱤ ᱠᱷᱚᱱ ᱨᱩᱣᱟᱹᱲ ᱦᱮᱡ ᱛᱮ ᱟᱹᱵᱤᱱ ᱞᱟᱹᱜᱤᱫ ᱞᱟᱹᱰᱩᱧ ᱟᱹᱜᱩ ᱛᱚᱨᱟᱭᱟ᱾ ᱵᱮᱴᱟ, ᱟᱢ ᱞᱟᱹᱜᱤᱫ ᱫᱚ ᱪᱮᱫ ᱤᱧ ᱟᱹᱜᱩᱭᱟ? ᱡᱤᱞ ᱩᱛᱩ? ᱟᱪᱪᱷᱟ, ᱴᱷᱤᱠ ᱜᱮᱭᱟ ᱵᱤᱴᱤ, ᱟᱢ ᱦᱚᱸ ᱢᱟᱞᱯᱩᱣᱟᱹᱧ ᱟᱹᱜᱩ ᱛᱚᱨᱟ ᱟᱢᱟ, ᱦᱮᱸ ᱪᱮ? ᱟᱸᱡᱚᱢ ᱵᱤᱱ, ᱥᱠᱩᱞ ᱨᱮ ᱱᱟᱯᱟᱭ ᱛᱮᱜᱮ ᱚᱞ ᱯᱟᱲᱦᱟᱜᱼᱟ᱾ ᱜᱤᱫᱽᱨᱟᱹ ᱠᱚ ᱥᱟᱶ ᱟᱞᱚ ᱵᱤᱱ ᱛᱟᱯᱟᱢᱟ᱾ ᱵᱟᱝ, ᱠᱩᱲᱤ ᱱᱩᱱᱤ ᱦᱚᱸ ᱥᱤᱠᱲᱤ ᱥᱮᱫ ᱜᱮ ᱪᱟᱞᱟᱣ ᱛᱟᱦᱮᱸ᱾ ᱡᱚᱛᱚ ᱫᱤᱱ ᱥᱤᱥᱩ ᱠᱚᱞᱟᱝ ᱛᱟᱦᱮᱸ᱾ ᱟᱢ ᱢᱤᱫ ᱫᱚ ᱠᱟᱛᱷᱟᱢ ᱟᱸᱡᱚᱢ ᱠᱮᱜᱼᱟ᱾ ᱟᱢᱟᱜ ᱢᱚᱱ ᱢᱮᱛᱟ ᱠᱮᱜᱼᱟ᱾ ᱛᱚᱯᱟ ᱞᱮᱠᱟ ᱫᱩᱞᱟᱹᱲ ᱥᱟᱹᱜᱟᱹᱭ ᱟᱨ ᱫᱟᱨᱮᱢ ᱛᱚᱯᱟ ᱠᱮᱜᱼᱟ᱾ ᱟᱫᱚ ᱱᱟᱣᱟ ᱡᱚᱛᱚ ᱠᱚ ᱱᱟᱣᱟ ᱧᱮᱞ ᱢᱮ, ᱵᱟᱝ ᱧᱮᱞ ᱢᱮ᱾ ᱱᱤᱛᱚᱜ ᱤᱧ ᱫᱚ ᱟᱢ ᱛᱟᱺᱜᱤ ᱨᱮᱜᱮ ᱢᱮᱱᱟᱹᱧᱟ᱾